ᱱᱚᱰᱮ ᱫᱚ ᱪᱮᱫ ᱡᱟᱭᱜᱟ ᱯᱮ ᱢᱮᱛᱟᱜᱼᱟ? ᱢᱟᱹᱲᱟᱹᱭ ᱞᱮ ᱢᱮᱛᱟᱜ ᱠᱟᱱᱟ᱾ ᱢᱟᱹᱲᱟᱹᱭ᱾ ᱦᱮᱸ᱾ ᱟᱨ ᱱᱚᱰᱮ ᱜᱮᱯᱮ ᱵᱚᱸᱜᱟ ᱵᱩᱨᱩᱜ ᱛᱟᱦᱮᱸᱫ? ᱱᱚᱰᱮ ᱜᱮᱞᱮ ᱵᱚᱸᱜᱟ ᱵᱩᱨᱩᱜ ᱠᱟᱱᱟ᱾ ᱦᱚᱸ᱾ ᱛᱚ ᱮᱱᱠᱷᱟᱱ ᱵᱟᱲᱟᱭ ᱥᱟᱱᱟᱧᱟ ᱠᱤ ᱢᱟᱹᱲᱟᱹᱭ ᱨᱮᱫᱚ ᱪᱤᱞᱤ ᱠᱚ ᱵᱚᱸᱜᱟ ᱠᱚ ᱛᱟᱦᱮᱱᱟ? ᱡᱮᱞᱮᱠᱟ ᱡᱟᱦᱮᱨ ᱛᱷᱟᱱ ᱨᱮ ᱡᱟᱦᱮᱨ ᱟᱭᱳ ᱵᱚᱸᱜᱟᱭ ᱛᱟᱦᱮᱱᱟᱭ, ᱛᱚ ᱚᱱᱠᱟ ᱜᱮ ᱱᱚᱣᱟ ᱢᱟᱹᱲᱟᱹᱭ ᱨᱮᱫᱚ ᱚᱠᱚᱭ ᱵᱚᱸᱜᱟᱭ ᱛᱟᱦᱮᱱᱟ? ᱢᱟᱹᱲᱟᱹᱭ ᱨᱮᱫᱚ ᱚᱠᱚᱭ ᱛᱟᱦᱮᱱᱟ? ᱟᱪᱪᱷᱟ, ᱦᱤᱡᱩᱜ ᱵᱮᱱ ᱥᱮ᱾ ᱡᱟᱦᱮᱨ ᱟᱭᱳ, ᱡᱟᱦᱮᱨ ᱢᱟᱹᱭ ᱠᱚᱜᱮ, ᱩᱱᱠᱩ ᱜᱮ ᱟᱞᱮ ᱱᱚᱣᱟ ᱤᱭᱟᱹ ᱨᱮᱫᱚᱞᱮ ᱧᱩᱢᱮᱫ ᱠᱚᱣᱟ᱾ ᱦᱮᱸ᱾ ᱡᱟᱛᱨᱟ ᱴᱟᱺᱰᱤ ᱨᱮᱫᱚ ᱟᱞᱮ ᱫᱚ ᱡᱟᱛᱨᱟ ᱠᱟᱱ ᱛᱟᱞᱮ ᱢᱟᱜᱽ ᱢᱟᱥ᱾ ᱟᱪᱪᱷᱟ᱾ ᱢᱟᱜᱽ ᱢᱟᱥ᱾ ᱮᱱᱠᱷᱟᱱ ᱱᱚᱰᱮ ᱫᱚ ᱟᱯᱮ ᱫᱚ ᱪᱮᱫ ᱠᱚᱯᱮ ᱵᱚᱸᱜᱟ ᱵᱩᱨᱩᱭᱮᱫᱟ? ᱱᱩᱠᱩ ᱵᱚᱸᱜᱟ ᱵᱩᱨᱩ ᱢᱟᱱᱮ ᱪᱮᱫ ᱠᱚᱯᱮ ᱮᱢᱟ ᱠᱚ ᱠᱟᱱᱟ? ᱟᱞᱮ ᱫᱚᱞᱮ ᱮᱢᱟ ᱠᱚ ᱠᱟᱱᱟ, ᱠᱷᱟᱹᱞᱤ ᱥᱤᱨᱱᱤ ᱥᱚᱵᱚᱨ ᱜᱮᱞᱮ ᱮᱢᱟ ᱠᱚ ᱠᱟᱱᱟ᱾ ᱟᱪᱪᱷᱟ᱾ ᱯᱤᱴᱷᱟᱹ ᱞᱟᱹᱰᱩ ᱞᱮ ᱪᱟᱲᱦᱟᱣ ᱮᱫᱟ᱾ ᱟᱪᱪᱷᱟ᱾ ᱟᱨ ᱢᱟᱱᱮ ᱡᱟᱦᱟᱱᱤᱡ ᱤᱭᱟᱹ ᱠᱚ, ᱢᱟᱱᱮ ᱡᱟᱦᱟᱸᱭ ᱡᱟᱱᱣᱟᱨ ᱠᱚᱫᱚ ᱵᱟᱯᱮ ᱪᱟᱲᱦᱟᱣᱮᱫ ᱠᱚᱣᱟ? ᱡᱟᱱᱣᱟᱨ ᱠᱚᱫᱚ ᱵᱟᱞᱮ ᱪᱟᱲᱦᱟᱣᱮᱫ ᱠᱚᱣᱟ ᱟᱞᱮ ᱫᱚ ᱱᱚᱰᱮ ᱫᱚ᱾ ᱟᱨ ᱡᱟᱦᱟᱱ ᱫᱤᱱ ᱜᱮ ᱯᱟᱲᱟᱜ᱾ ᱦᱮᱸ, ᱦᱮᱸ, ᱟᱞᱮ ᱜᱮ 21 ᱜᱮ᱾ 21 ᱡᱟᱱᱩᱣᱟᱨᱤ᱾ ᱵᱟᱥ, 21᱾ 21 ᱡᱟᱱᱩᱣᱟᱨᱤ᱾ ᱠᱷᱟᱹᱞᱤ 21 ᱡᱟᱱᱩᱣᱟᱨᱤ᱾ 21 ᱡᱟᱱᱩᱣᱟᱨᱤ᱾ ᱟᱨ ᱫᱤᱱ ᱫᱚ ᱡᱟᱦᱟᱱᱟᱜ ᱜᱮ ᱛᱟᱦᱮᱱ᱾ ᱚᱯᱷᱤᱥ ᱟᱢᱟᱭ ᱛᱮᱠᱚ ᱵᱟᱞᱮ ᱱᱮᱣᱛᱟ ᱠᱚᱣᱟ, ᱟᱠᱚ ᱠᱚ ᱵᱟᱲᱟᱭ ᱜᱮᱭᱟ᱾ ᱦᱮᱸ᱾ 21 ᱡᱟᱱᱩᱣᱟᱨᱤ ᱠᱟᱱᱟ᱾ 21 ᱡᱟᱱᱩᱣᱟᱨᱤ᱾ ᱩᱱ ᱨᱮᱜᱮ ᱢᱮᱞᱟ ᱯᱮ ᱞᱟᱜᱟᱣ ᱞᱟᱜᱟᱣ ᱮᱫᱟ, ᱦᱮᱸ᱾ ᱛᱚ ᱯᱟᱹᱦᱤᱞᱮ ᱦᱚᱸ ᱱᱤᱝᱠᱟ ᱢᱮᱞᱟ ᱜᱮᱯᱮ ᱢᱟᱱᱟᱣᱮᱫ ᱛᱟᱦᱮᱸᱫ ᱥᱮ ᱯᱟᱹᱦᱤᱞᱮ ᱫᱚ ᱠᱷᱟᱹᱞᱤ ᱵᱚᱸᱜᱟ ᱵᱩᱨᱩ ᱦᱩᱭᱩᱜ ᱠᱟᱱ ᱛᱟᱦᱮᱸᱫ? ᱵᱟᱝ, ᱡᱮ ᱱᱚᱣᱟ ᱡᱟᱛᱨᱟ ᱱᱤᱝᱠᱟ ᱜᱮ᱾ ᱦᱮᱸ᱾ ᱱᱚᱰᱮ ᱫᱚ ᱯᱟᱹᱦᱤᱞ ᱫᱚ ᱛᱷᱚᱲᱟ ᱛᱤᱦᱤᱧ ᱜᱟᱯᱟ ᱮᱱᱮᱡ ᱛᱮᱦᱚᱸ ᱠᱟᱹᱴᱤᱡ ᱠᱚ ᱮᱴᱟᱜ ᱮᱱᱮᱡ ᱨᱮᱠᱚ ᱵᱷᱮᱫᱟᱣ ᱮᱱᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱲ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮ ᱟᱨ ᱢᱤᱫ ᱱᱟᱣᱟ ᱵᱷᱤᱰᱤᱭᱳ ᱨᱮ ᱟᱯᱮᱧ ᱟᱛᱟᱝ ᱫᱟᱨᱟᱢᱮᱫ ᱯᱮ᱾ ᱮᱱᱠᱷᱟᱱ ᱤᱧ ᱢᱤᱱᱟᱹᱧᱟ ᱱᱚᱣᱟ ᱡᱷᱟᱲᱠᱷᱚᱸᱰ ᱨᱟᱡᱽ ᱨᱮᱱᱟᱜ ᱨᱟᱢᱜᱚᱲ ᱡᱤᱞᱟ ᱨᱮᱭᱟᱜ ᱜᱳᱞᱟ ᱯᱨᱚᱠᱷᱚᱸᱰ ᱨᱮᱭᱟᱜ ᱴᱟᱱᱰᱤᱞ ᱟᱛᱳ ᱨᱮ᱾ ᱮᱱᱠᱷᱟᱱ ᱱᱚᱰᱮ ᱛᱤᱦᱤᱧ ᱢᱤᱫ ᱯᱩᱡᱟᱹ ᱦᱩᱭᱱᱟ, ᱡᱟᱦᱟᱸ ᱢᱮᱛᱟᱜ ᱟᱠᱚ ᱱᱚᱣᱟ ᱦᱟᱸᱜ, ᱟᱹᱞᱤᱧ ᱦᱤᱲᱤᱧ ᱫᱟᱞᱤᱧ ᱦᱟᱸᱜ᱾ ᱮᱱᱠᱷᱟᱱ ᱱᱩᱠᱩ ᱠᱚ ᱥᱟᱶ ᱵᱚ ᱵᱟᱲᱟᱭᱟ ᱱᱚᱣᱟ ᱢᱟᱹᱱᱰᱟᱹᱭ, ᱥᱚᱨᱤ, ᱢᱟᱹᱱᱰᱟᱹᱭ ᱠᱚ ᱢᱮᱛᱟᱜᱼᱟ᱾ ᱱᱚᱰᱮ ᱢᱟᱹᱱᱰᱟᱹᱭ ᱨᱮᱠᱚ ᱵᱚᱸᱜᱟ ᱵᱩᱨᱩᱭᱮᱱᱟ᱾ ᱟᱫᱚ ᱪᱮᱫᱟᱜ ᱠᱚ ᱵᱚᱸᱜᱟ ᱵᱩᱨᱩᱭᱮᱱᱟ, ᱚᱠᱚᱭ ᱠᱚ ᱵᱚᱸᱜᱟ ᱵᱩᱨᱩ ᱟᱠᱚ ᱛᱟᱦᱮᱱᱟ, ᱱᱚᱣᱟ ᱠᱚ ᱥᱟᱱᱟᱢ ᱵᱚᱱ ᱵᱟᱲᱟᱭᱟ᱾ ᱮᱱᱠᱷᱟᱱ ᱟᱵᱮᱱ ᱜᱮᱛᱚ ᱱᱟᱭᱠᱮ, ᱱᱚᱰᱮ ᱦᱤᱡᱩᱜ ᱥᱮ, ᱱᱚᱛᱮ, ᱱᱚᱛᱮ, ᱱᱚᱛᱮ᱾ ᱟᱪᱪᱷᱟ, ᱟᱵᱮᱱᱟᱜ ᱧᱩᱛᱩᱢ ᱞᱟᱹᱭ ᱵᱮᱱ᱾ ᱥᱤᱛᱟᱨᱟᱢ ᱴᱩᱰᱩ᱾ ᱟᱪᱪᱷᱟ, ᱛᱚ ᱟᱵᱮᱱ ᱜᱮᱥᱮ ᱱᱚᱰᱮ ᱱᱟᱭᱠᱮ ᱫᱚ? ᱦᱮᱸ, ᱱᱚᱜᱼᱚᱭ 2 ᱥᱮᱨᱢᱟ ᱠᱷᱚᱱ ᱜᱮ ᱢᱤᱱᱟᱹᱧᱟ᱾ ᱯᱟᱹᱦᱤᱞᱮ ᱫᱚ ᱚᱠᱚᱭ ᱛᱟᱦᱮᱸ ᱞᱮᱱᱟᱭ? ᱯᱟᱹᱦᱤᱞᱮ ᱫᱚ ᱦᱟᱱᱮ ᱟᱪᱪᱷᱟ, ᱛᱟᱦᱮᱸ ᱚᱠᱚᱭ ᱞᱮᱱᱟ᱾ ᱵᱟᱫ ᱵᱟ? ᱟᱪᱪᱷᱟ, ᱚᱱᱠᱟ᱾ ᱛᱚ ᱱᱚᱰᱮ ᱫᱚ ᱪᱮᱫ ᱡᱟᱭᱜᱟ ᱯᱮ ᱢᱮᱛᱟᱜᱼᱟ? ᱢᱟᱹᱲᱟᱹᱭ ᱞᱮ ᱢᱮᱛᱟᱜ ᱠᱟᱱᱟ᱾ ᱢᱟᱹᱲᱟᱹᱭ᱾ ᱦᱮᱸ᱾ ᱟᱨ ᱱᱚᱰᱮ ᱜᱮᱯᱮ ᱵᱚᱸᱜᱟ ᱵᱩᱨᱩᱜ ᱛᱟᱦᱮᱸᱫ? ᱱᱚᱰᱮ ᱜᱮᱞᱮ ᱵᱚᱸᱜᱟ ᱵᱩᱨᱩᱜ ᱠᱟᱱᱟ᱾ ᱚ, ᱛᱚ ᱮᱱᱠᱷᱟᱱ ᱵᱟᱲᱟᱭ ᱥᱟᱱᱟᱧᱟ ᱠᱤ ᱢᱟᱹᱲᱟᱹᱭ ᱨᱮᱫᱚ ᱪᱤᱞᱤ ᱠᱚ ᱵᱚᱸᱜᱟ ᱠᱚ ᱛᱟᱦᱮᱱᱟ? ᱡᱮᱞᱮᱠᱟ ᱡᱟᱦᱮᱨ ᱛᱷᱟᱱ ᱨᱮ ᱡᱟᱦᱮᱨ ᱟᱭᱳ ᱵᱚᱸᱜᱟᱭ ᱛᱟᱦᱮᱱᱟᱭ, ᱛᱚ ᱚᱱᱠᱟ ᱜᱮ ᱱᱚᱣᱟ ᱢᱟᱹᱲᱟᱹᱭ ᱨᱮᱫᱚ ᱚᱠᱚᱭ ᱵᱚᱸᱜᱟᱭ ᱛᱟᱦᱮᱱᱟ? ᱢᱟᱹᱲᱟᱹᱭ ᱨᱮᱫᱚ ᱚᱠᱚᱭ ᱛᱟᱦᱮᱱᱟ? ᱟᱪᱪᱷᱟ, ᱦᱤᱡᱩᱜ ᱵᱮᱱ ᱥᱮ ᱱᱚᱛᱮ, ᱦᱤᱡᱩᱜ ᱵᱮᱱ ᱥᱮ, ᱦᱤᱡᱩᱜ ᱵᱮᱱ᱾ ᱦᱤᱡᱩᱜ ᱵᱮᱱ ᱥᱮ ᱱᱚᱛᱮ᱾ ᱦᱮᱸ, ᱦᱮᱸ, ᱚᱱᱟᱜᱮ, ᱦᱮᱸ, ᱦᱮᱸ᱾ ᱩᱱᱠᱩ ᱪᱷᱟᱲᱟ ᱫᱚ ᱱᱚᱛᱮ ᱦᱤᱡᱩᱜ ᱵᱮᱱ ᱥᱮ᱾ ᱦᱮᱸ᱾ ᱦᱮᱸ, ᱦᱮᱸ, ᱦᱮᱸ᱾ ᱢᱟᱨᱟᱝ ᱵᱩᱨᱩ ᱯᱩᱨᱩᱫᱷᱩᱞ ᱠᱚᱜᱮ, ᱦᱮᱸ᱾ ᱡᱟᱦᱮᱨ ᱟᱭᱳ, ᱡᱟᱦᱮᱨ ᱢᱟᱹᱭ ᱠᱚᱜᱮ, ᱩᱱᱠᱩ ᱜᱮ ᱟᱞᱮ ᱱᱚᱣᱟ ᱤᱭᱟᱹ ᱨᱮᱫᱚᱞᱮ ᱧᱩᱢᱮᱫ ᱠᱚᱣᱟ᱾ ᱦᱮᱸ᱾ ᱡᱟᱛᱨᱟ ᱴᱟᱺᱰᱤ ᱨᱮᱫᱚ ᱟᱞᱮ ᱫᱚ ᱡᱟᱛᱨᱟ ᱠᱟᱱ ᱛᱟᱞᱮ ᱢᱟᱜᱽ ᱢᱟᱥ᱾ ᱢᱟᱜᱽ ᱢᱟᱥ᱾ ᱮᱱᱠᱷᱟᱱ ᱱᱚᱰᱮ ᱫᱚ ᱟᱯᱮ ᱫᱚ ᱪᱮᱫ ᱠᱚᱯᱮ ᱵᱚᱸᱜᱟ ᱵᱩᱨᱩᱭᱮᱫᱟ? ᱱᱩᱠᱩ ᱵᱚᱸᱜᱟ ᱵᱩᱨᱩ ᱢᱟᱱᱮ ᱪᱮᱫ ᱠᱚᱯᱮ ᱮᱢᱟ ᱠᱚ ᱠᱟᱱᱟ? ᱟᱞᱮ ᱫᱚᱞᱮ ᱮᱢᱟ ᱠᱚ ᱠᱟᱱᱟ ᱠᱷᱟᱹᱞᱤ ᱥᱤᱨᱱᱤ ᱥᱚᱵᱚᱨ ᱜᱮᱞᱮ ᱮᱢᱟ ᱠᱚ ᱠᱟᱱᱟ᱾ ᱟᱪᱪᱷᱟ᱾ ᱯᱤᱴᱷᱟᱹ ᱞᱟᱹᱰᱩ ᱞᱮ ᱪᱟᱲᱦᱟᱣ ᱮᱫᱟ᱾ ᱟᱪᱪᱷᱟ᱾ ᱟᱨ ᱢᱟᱱᱮ ᱡᱟᱦᱟᱱᱤᱡ ᱤᱭᱟᱹ ᱠᱚ, ᱢᱟᱱᱮ ᱡᱟᱦᱟᱸᱭ ᱡᱟᱱᱣᱟᱨ ᱠᱚᱫᱚ ᱵᱟᱯᱮ ᱪᱟᱲᱦᱟᱣᱮᱫ ᱠᱚᱣᱟ? ᱡᱟᱱᱣᱟᱨ ᱠᱚᱫᱚ ᱵᱟᱞᱮ ᱪᱟᱲᱦᱟᱣᱮᱫ ᱠᱚᱣᱟ ᱟᱞᱮ ᱫᱚ ᱱᱚᱰᱮ ᱫᱚ᱾ ᱟᱪᱪᱷᱟ, ᱯᱟᱹᱦᱤᱞ ᱯᱮ ᱪᱟᱲᱦᱟᱣᱮᱫ ᱠᱚ ᱛᱟᱦᱮᱱᱟ ᱥᱮ ᱵᱟᱝ? ᱯᱟᱹᱦᱤᱞ ᱞᱮ ᱪᱟᱲᱦᱟᱣᱮᱫ ᱠᱚ ᱛᱟᱦᱮᱱᱟ᱾ ᱦᱮᱸ᱾ ᱟᱨ ᱚᱱᱟ ᱠᱟᱛᱮ ᱫᱚ ᱞᱟᱹᱭ ᱠᱮᱜᱼᱟ ᱠᱟ ᱤᱧ ᱫᱚ ᱠᱚᱢ ᱥᱮ ᱠᱚᱢ 25-26 ᱥᱟᱞ ᱠᱷᱚᱱ ᱤᱧ ᱫᱚ ᱢᱟᱱᱮ ᱤᱠᱟᱹ ᱠᱮᱫᱟ ᱯᱮ? ᱤᱠᱟᱹ ᱠᱟᱫᱟᱞᱮ᱾ ᱱᱤᱛᱚᱜ ᱡᱮᱛᱱᱟ ᱟᱹᱛᱩ ᱨᱮ ᱱᱤᱛᱚᱜ ᱯᱤᱴᱷᱟᱹ ᱞᱟᱹᱰᱩ ᱛᱮᱞᱮ ᱪᱟᱲᱦᱟᱣ ᱨᱮᱦᱚᱸ, ᱛᱟᱣ ᱨᱮᱦᱚᱸ ᱤᱱᱠᱟᱹ ᱜᱮ ᱢᱮᱱᱟᱜ ᱞᱮᱭᱟ, ᱟᱨ ᱢᱟᱭᱟᱢ ᱛᱮᱞᱮ ᱪᱟᱲᱦᱟᱣᱮᱫ ᱛᱟᱦᱮᱱᱟ, ᱛᱟᱣ ᱨᱮᱦᱚᱸ ᱤᱱᱠᱟᱹ ᱜᱮ ᱛᱟᱦᱮᱸ ᱞᱮᱱᱟ᱾ ᱱᱤᱛᱚᱜ ᱫᱚ ᱟᱞᱮ ᱢᱟᱱᱮ ᱚᱱᱟ ᱫᱚ ᱠᱳᱭ ᱚᱱᱛᱚᱨ ᱵᱟᱝ ᱦᱩᱭ ᱵᱟᱝ ᱦᱩᱭ ᱠᱟᱱᱟ᱾ ᱦᱮᱸ᱾ ᱦᱮᱸ᱾ ᱟᱪᱪᱷᱟ, ᱛᱚ ᱯᱟᱹᱦᱤᱞᱮ ᱤᱧ ᱡᱟᱦᱟᱸᱧ ᱦᱮᱡ ᱵᱟᱲᱟᱜ ᱠᱟᱱ ᱛᱟᱦᱮᱱᱟ, ᱮᱱᱠᱷᱟᱱ ᱩᱱᱤᱧ ᱧᱮᱞᱮᱫ ᱠᱚ ᱛᱟᱦᱮᱱᱟ, ᱪᱟᱹᱴᱤᱭᱟᱹ ᱠᱚ ᱨᱩᱢᱩᱜ ᱠᱟᱱ ᱛᱟᱦᱮᱱᱟ᱾ ᱛᱚ ᱱᱮᱛᱟᱨ ᱪᱟᱹᱴᱤᱭᱟᱹ ᱪᱤᱠᱟᱹ ᱵᱟᱠᱚ ᱨᱩᱢᱩᱜ ᱠᱟᱱᱟ? ᱪᱟᱹᱴᱤᱭᱟᱹ ᱱᱮᱛᱟᱨ ᱫᱚ ᱵᱟᱹᱱᱩᱜ ᱠᱚᱣᱟ, ᱪᱟᱹᱴᱤᱭᱟᱹ ᱜᱮ ᱵᱟᱹᱱᱩᱜ ᱠᱚᱣᱟ᱾ ᱟᱪᱪᱷᱟ, ᱪᱟᱹᱴᱤᱭᱟᱹ ᱵᱟᱹᱱᱩᱜ ᱠᱚᱣᱟ᱾ ᱦᱮᱸ᱾ ᱟᱪᱪᱷᱟ᱾ ᱫᱩᱱᱤᱭᱟᱹ ᱨᱮᱜᱮ ᱪᱟᱹᱴᱤᱭᱟᱹ ᱠᱚ ᱵᱟᱹᱜᱤᱭᱮᱱᱟ, ᱮᱱᱮᱡ ᱥᱮᱨᱮᱧ ᱜᱮ ᱠᱷᱚᱛᱚᱢ ᱠᱟᱱ ᱜᱮᱭᱟ ᱱᱤᱛᱚᱜ ᱫᱚ᱾ ᱪᱟᱹᱴᱤᱭᱟᱹ ᱚᱠᱟ ᱠᱷᱚᱡ ᱦᱤᱡᱩᱜᱼᱟ? ᱮᱱᱮᱡ ᱥᱮᱨᱮᱧ ᱜᱮ᱾ ᱦᱮᱸ᱾ ᱟᱪᱪᱷᱟ᱾ ᱥᱮ ᱯᱟᱥᱮᱡ ᱱᱮᱛᱟᱨ ᱫᱚ ᱵᱷᱚᱠᱛᱤ ᱡᱟᱫᱟ, ᱢᱟᱱᱮ ᱵᱮᱥ ᱛᱮ ᱯᱟᱥᱮᱡ ᱵᱟᱯᱮ ᱵᱚᱸᱜᱟ ᱵᱩᱨᱩ ᱠᱚ, ᱚᱱᱟᱛᱮ ᱵᱚᱸᱜᱟ ᱵᱟᱭ ᱦᱤᱡᱩᱜ ᱠᱟᱱᱟᱭ᱾ ᱟᱪᱪᱷᱟ, ᱟᱞᱮ ᱴᱷᱮᱡ ᱜᱮ, ᱟᱨᱚ ᱡᱟᱭᱜᱟ ᱨᱮᱦᱚᱸ ᱛᱚ ᱚᱱᱠᱟ ᱜᱮ ᱥᱮ ᱛᱚ᱾ ᱟᱪᱪᱷᱟ, ᱟᱨᱚ ᱡᱟᱭᱜᱟ ᱨᱮᱦᱚᱸ᱾ ᱟᱨᱚ ᱡᱟᱭᱜᱟ ᱨᱮᱦᱚᱸ ᱛᱚ ᱚᱱᱠᱟ ᱜᱮ᱾ ᱚᱱᱠᱟ ᱜᱮ᱾ ᱠᱷᱟᱨ ᱟᱨᱚ ᱡᱟᱭᱜᱟ ᱨᱮᱫᱚ ᱩᱱᱠᱩ ᱫᱚᱠᱚ ᱪᱟᱹᱴᱤᱭᱟᱹ ᱠᱚᱜᱮᱭᱟ, ᱛᱚ ᱮᱱᱮᱡ ᱥᱮᱨᱮᱧ ᱵᱟᱝ ᱦᱩᱭᱩᱜ ᱠᱟᱱᱟ, ᱟᱨ ᱱᱚᱣᱟ ᱪᱟᱹᱴᱤᱭᱟᱹ ᱛᱚ ᱵᱷᱟᱞᱮ ᱟᱞᱮ ᱴᱷᱮᱡ ᱫᱚ ᱵᱚᱱᱫ ᱜᱮᱭᱟ᱾ ᱚ, ᱵᱚᱱᱫ ᱜᱮᱭᱟ, ᱦᱮᱸ ᱥᱮ᱾ ᱛᱚ ᱟᱯᱮ ᱱᱚᱣᱟ ᱫᱚ ᱛᱤᱥᱚᱜ ᱠᱚᱯᱮ ᱵᱚᱸᱜᱟ ᱵᱩᱨᱩᱜ ᱠᱟᱱᱟ? ᱢᱟᱱᱮ ᱰᱷᱮᱨ ᱫᱤᱱ ᱠᱷᱚᱡ ᱯᱮ ᱰᱷᱮᱨ ᱫᱤᱱ ᱠᱷᱚᱡ ᱜᱮ᱾ ᱵᱚᱸᱜᱟ ᱵᱩᱨᱩ ᱫᱚ ᱦᱟᱲᱟᱢ ᱫᱟᱫᱟ, ᱫᱟᱫᱟ ᱦᱟᱲᱟᱢ᱾ ᱟᱡᱟ ᱠᱷᱚᱡ ᱱᱤᱛ ᱠᱚᱫᱚ ᱵᱟᱝ᱾ ᱡᱮ ᱩᱱᱠᱩᱣᱟᱜ ᱧᱮᱞ ᱧᱮᱞ ᱛᱮᱜᱮ, ᱚᱱᱟ ᱧᱮᱞ ᱛᱮᱜᱮ ᱟᱨ ᱚᱱᱟ ᱠᱟᱹᱢᱤ ᱛᱮᱜᱮ᱾ ᱟᱪᱪᱷᱟ᱾ ᱟᱞᱮ ᱫᱚᱞᱮ ᱠᱟᱹᱢᱤ ᱟᱹᱜᱩᱭᱮᱫᱟ᱾ ᱦᱮᱸ, ᱧᱮᱞᱟᱜ ᱜᱮ ᱟᱨ ᱟᱸᱡᱚᱢᱟᱜ ᱜᱮ᱾ ᱞᱩᱛᱩᱨ ᱞᱮ ᱟᱸᱡᱚᱢ ᱠᱟᱜ, ᱱᱩᱠᱩ ᱱᱩᱠᱩ ᱯᱮ ᱮᱢᱟ ᱠᱚᱣᱟ᱾ ᱟᱨ ᱱᱚᱝᱠᱟ ᱱᱚᱝᱠᱟ ᱯᱮ ᱠᱟᱹᱢᱤᱭᱟ᱾ ᱛᱚ ᱦᱟᱨ ᱥᱟᱞ ᱢᱟᱱᱮ ᱱᱚᱣᱟ 21 ᱛᱟᱹᱨᱤᱠᱷ ᱜᱮ? 21 ᱛᱟᱹᱨᱤᱠᱷ, ᱦᱟᱨ ᱥᱟᱞ 21 ᱛᱟᱹᱨᱤᱠᱷ, ᱮᱠᱫᱚᱢ᱾ 21 ᱛᱟᱹᱨᱤᱠᱷ ᱫᱚ ᱪᱮᱫᱟᱜ? ᱪᱮᱫ? ᱟᱨ ᱡᱟᱦᱟᱱ ᱫᱤᱱ ᱜᱮ ᱯᱟᱲᱟᱜ᱾ ᱦᱮᱸ, ᱦᱮᱸ, 21 ᱜᱮ᱾ 21 ᱡᱟᱱᱩᱣᱟᱨᱤ᱾ ᱵᱟᱥ, 21 ᱡᱟᱱᱩᱣᱟᱨᱤ᱾ ᱠᱷᱟᱹᱞᱤ 21 ᱡᱟᱱᱩᱣᱟᱨᱤ᱾ 21 ᱡᱟᱱᱩᱣᱟᱨᱤ᱾ ᱟᱨ ᱫᱤᱱ ᱫᱚ ᱡᱟᱦᱟᱱᱟᱜ ᱜᱮ ᱛᱟᱦᱮᱱ᱾ ᱟᱢᱟᱜ ᱛᱮᱠᱚ ᱵᱟᱞᱮ ᱱᱮᱣᱛᱟ ᱠᱚᱣᱟ, ᱟᱠᱚ ᱠᱚ ᱵᱟᱲᱟᱭ ᱜᱮᱭᱟ᱾ ᱦᱮᱸ᱾ 21 ᱡᱟᱱᱩᱣᱟᱨᱤ ᱠᱟᱱᱟ᱾ 21 ᱡᱟᱱᱩᱣᱟᱨᱤ᱾ ᱩᱱᱨᱮᱜᱮ ᱢᱮᱞᱟ ᱯᱮ ᱞᱟᱜᱟᱣ ᱞᱟᱜᱟᱣ ᱮᱫᱟ, ᱦᱮᱸ᱾ ᱛᱚ ᱯᱟᱹᱦᱤᱞᱮ ᱦᱚᱸ ᱱᱤᱝᱠᱟ ᱢᱮᱞᱟ ᱜᱮᱯᱮ ᱢᱟᱱᱟᱣᱮᱫ ᱛᱟᱦᱮᱸ ᱥᱮ ᱯᱟᱹᱦᱤᱞᱮ ᱫᱚ ᱠᱷᱟᱹᱞᱤ ᱵᱚᱸᱜᱟ ᱵᱩᱨᱩ ᱦᱩᱭᱩᱜ ᱠᱟᱱ ᱛᱟᱦᱮᱸ? ᱵᱟᱝ, ᱡᱮ ᱱᱚᱣᱟ ᱡᱟᱛᱨᱟ ᱱᱤᱝᱠᱟ ᱜᱮ᱾ ᱦᱮᱸ᱾ ᱱᱚᱰᱮ ᱫᱚ ᱯᱟᱹᱦᱤᱞ ᱫᱚ ᱛᱷᱚᱲᱟ ᱛᱤᱦᱤᱧ ᱜᱟᱯᱟ ᱮᱱᱮᱡ ᱛᱮᱦᱚᱸ ᱠᱟᱹᱴᱤᱡ ᱠᱚ ᱮᱴᱟᱜ ᱮᱱᱮᱡ ᱨᱮᱠᱚ ᱵᱷᱮᱫᱟᱣ ᱮᱱᱟ, ᱟᱨ ᱵᱟᱠᱷᱟᱡ ᱱᱚᱰᱮ ᱱᱤᱛᱚᱜ ᱯᱷᱩᱞ ᱠᱚᱜᱼᱟ ᱠᱚ ᱟᱭᱳ ᱦᱚᱲ᱾ ᱦᱮᱸ᱾ ᱛᱩᱢᱫᱟᱜ ᱴᱟᱢᱟᱠ ᱟᱛᱮ᱾ ᱱᱩᱠᱩ ᱛᱤᱦᱤᱧ ᱜᱟᱯᱟ ᱫᱚ ᱟᱨ ᱧᱮᱞ ᱪᱮᱫ ᱪᱟᱞᱟᱜ, ᱰᱤᱡᱮ᱾ ᱠᱷᱟᱹᱞᱤ ᱰᱤᱡᱮ ᱠᱚ ᱮᱱᱮᱡᱼᱟ, ᱰᱤᱡᱮ ᱠᱚ ᱮᱱᱮᱡᱼᱟ᱾ ᱦᱮᱸ᱾ ᱮᱠᱫᱚᱢ᱾ ᱛᱚ ᱯᱟᱹᱦᱤᱞᱮ ᱱᱚᱰᱮ ᱫᱚᱢᱮ ᱠᱚ ᱮᱱᱮᱡ ᱠᱟᱱ ᱛᱟᱦᱮᱱᱟ? ᱦᱮᱸ ᱛᱚ, ᱮᱱᱮᱡ ᱜᱮ᱾ ᱟᱨ ᱱᱚᱜᱼᱚᱭ ᱛᱤᱦᱤᱧ ᱜᱟᱯᱟ ᱫᱚ ᱯᱟᱞᱴᱟᱣ ᱠᱟᱱᱟ, ᱠᱷᱟᱹᱞᱤ ᱰᱤᱡᱮ᱾ ᱠᱷᱟᱹᱞᱤ ᱰᱤᱡᱮ ᱨᱮᱠᱚ ᱰᱤᱡᱮ ᱵᱷᱮᱫᱟᱣ ᱠᱟᱱᱟ᱾ ᱫᱚᱝ ᱦᱚᱸ ᱵᱟᱝ, ᱞᱟᱜᱽᱲᱮ ᱦᱚᱸ ᱵᱟᱝ, ᱵᱟᱦᱟ ᱦᱚᱸ ᱵᱟᱝ᱾ ᱟᱪᱪᱷᱟ, ᱚᱱᱟ ᱢᱟᱹᱲᱟᱹᱭ ᱨᱮᱫᱚ ᱡᱟᱦᱟᱸ ᱛᱤᱦᱤᱧ ᱞᱮᱠᱟᱱ ᱫᱤᱱ ᱫᱚ ᱪᱮᱫ ᱠᱚᱯᱮ ᱥᱮᱨᱮᱧᱟ? ᱥᱮᱨᱮᱧ ᱥᱟᱱᱟᱢᱟᱜ ᱜᱮ᱾ ᱦᱮᱸ᱾ ᱥᱟᱱᱟᱢᱟᱜ ᱜᱮ ᱥᱮᱨᱮᱧ᱾ ᱵᱟᱦᱟ ᱦᱚᱸ᱾ ᱵᱟᱦᱟ ᱦᱚᱸ, ᱥᱚᱦᱨᱟᱭ ᱦᱚᱸ᱾ ᱥᱮᱨᱮᱧ ᱵᱮᱱ ᱞᱟᱹᱭ ᱫᱟᱲᱮᱭᱟᱜᱼᱟ? ᱥᱮᱨᱮᱧ᱾ ᱦᱮᱸ? ᱤᱧ ᱫᱚ ᱫᱟᱨᱟ ᱜᱮ ᱵᱟᱝ ᱪᱟᱞᱟᱜ ᱠᱟᱱ᱾ ᱟᱪᱪᱷᱟ, ᱢᱟᱥᱮ ᱡᱟᱦᱟᱸ ᱞᱮᱠᱟ, ᱡᱟᱦᱟᱸ ᱞᱮᱠᱟ ᱢᱤᱫ ᱠᱟᱹᱴᱤᱡ, ᱢᱤᱫ ᱠᱟᱹᱴᱤᱡ᱾ ᱞᱮᱠᱟ? ᱡᱟᱦᱟᱸ ᱞᱮᱠᱟ, ᱢᱟ, ᱢᱤᱫ ᱠᱟᱹᱴᱤᱡ᱾ ᱵᱟᱝ, ᱟᱫᱚ ᱱᱚᱣᱟ ᱫᱚ ᱧᱮᱞ ᱟᱠᱚ, ᱡᱟᱦᱟᱸᱭ ᱫᱤᱥᱚᱢ ᱦᱚᱲ ᱧᱮᱞ ᱟᱠᱚ ᱱᱚᱣᱟ᱾ ᱛᱟᱥ ᱢᱮᱱᱟ ᱠᱚ, "ᱟᱪᱪᱷᱟ, ᱱᱚᱰᱮ ᱫᱚ ᱱᱚᱣᱟ ᱠᱚ ᱮᱱᱮᱡᱼᱟ᱾" ᱚᱱᱠᱟ ᱚᱱᱠᱟ ᱥᱮᱨᱮᱧ ᱦᱚᱲ ᱜᱮ᱾ ᱢᱟᱥᱮ ᱵᱟᱹᱵᱩ, ᱢᱤᱫ ᱦᱚᱲ ᱥᱮᱨᱮᱧ ᱯᱮ ᱥᱮ ᱦᱳ᱾ ᱚᱱᱠᱟ᱾ ᱥᱮᱨᱮᱧ ᱟᱸᱡᱚᱢ ᱞᱮᱠᱷᱟᱱ ᱟᱨ ᱱᱟᱯᱟᱭ ᱵᱩᱡᱷᱟᱹᱜ ᱠᱮᱭᱟ᱾ ᱟᱫᱚ ᱡᱟᱦᱟᱸ ᱞᱮᱠᱟᱱᱟᱜ ᱠᱚ ᱫᱤᱠᱠᱟᱛ ᱦᱩᱭ ᱥᱮᱱᱟ, ᱢᱚᱡᱽ ᱜᱮ᱾ ᱠᱟᱞᱟᱠᱟᱨ ᱚᱱᱠᱟᱱ ᱦᱚᱲ ᱪᱟᱹᱦᱤ ᱛᱮ᱾ ᱚᱱᱟ ᱜᱮᱛᱚ᱾ ᱚᱱᱠᱟᱱ ᱦᱚᱲ ᱜᱮ᱾ ᱟᱪᱪᱷᱟ, ᱛᱚ ᱧᱮᱞ ᱫᱟᱲᱮᱭᱟᱜ ᱠᱟᱱᱟ ᱯᱮ, ᱛᱚ ᱧᱮᱞ ᱫᱟᱲᱮᱭᱟᱜ ᱠᱟᱱᱟ ᱯᱮ ᱦᱟᱸᱜ, ᱡᱟᱦᱟᱸ ᱞᱟᱹᱰᱩ ᱠᱚ ᱵᱮᱱᱟᱣᱮᱫᱟ᱾ ᱟᱫᱚ ᱚᱱᱟ ᱞᱟᱹᱰᱩ ᱫᱚ ᱚᱠᱚᱭ ᱞᱟᱹᱜᱤᱫ? ᱚᱱᱟ ᱫᱚ ᱯᱟᱨᱥᱟ᱾ ᱟᱪᱪᱷᱟ᱾ ᱰᱮᱦᱨᱤ ᱠᱚ ᱦᱟᱛᱟᱣ ᱠᱟᱜᱼᱟ᱾ ᱦᱮᱸ᱾ ᱰᱮᱦᱨᱤ ᱮᱢ ᱠᱟᱜ ᱠᱚ, ᱩᱱᱠᱩ ᱫᱚ ᱢᱤᱢᱤᱫ ᱜᱚᱴᱮᱡ ᱮᱢᱟ ᱠᱚᱣᱟ ᱚᱱᱟ᱾ ᱟᱪᱪᱷᱟ, ᱚᱲᱟᱜ ᱚᱲᱟᱜ? ᱚᱲᱟᱜ ᱚᱲᱟᱜ᱾ ᱟᱪᱪᱷᱟ᱾ ᱚᱱᱟ ᱠᱟᱱᱟ᱾ ᱚᱱᱟ ᱜᱮ ᱠᱟᱱᱟ᱾ ᱦᱮᱸ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱡᱟᱦᱟᱸ ᱱᱚᱣᱟ ᱪᱤᱛᱟᱹᱨ ᱧᱮᱞᱚᱜ ᱠᱟᱱᱟ, ᱱᱚᱣᱟ ᱠᱟᱱᱟ ᱢᱟᱹᱰᱟᱹᱭ᱾ ᱮᱠᱪᱩᱭᱮᱞᱤ ᱟᱞᱮ ᱥᱮᱫ ᱢᱟ ᱢᱟᱹᱰᱟᱹᱭ ᱫᱚ ᱵᱟᱹᱱᱩᱜ ᱜᱮᱭᱟ ᱦᱟᱸᱜ᱾ ᱛᱚ ᱠᱟᱹᱴᱤᱡ ᱵᱮᱥᱛᱮ ᱩᱫᱩᱜ ᱢᱮ ᱱᱚᱣᱟ ᱢᱟᱹᱰᱟᱹᱭ ᱨᱮᱭᱟᱜ ᱪᱤᱛᱟᱹᱨ᱾ ᱢᱟᱹᱰᱟᱹᱭ᱾ हम लोग फोटो नहीं ले रहे हैं, खोजने सब उसी के ले रहे हैं, ठीक है ना? ठीक है, बजाइए, देखते हैं कैसा बजाते हैं। गाना भी गाइए। हाँ। गाइएगा। कोयल माना ᱡᱟᱶᱟᱭ ᱮᱞᱚ ᱜᱚ, ᱱᱟ ᱮᱞᱚ ᱢᱟ ᱛᱚᱛᱮᱨ ᱪᱷᱳᱴᱚ ᱡᱟᱶᱟᱭ, ᱱᱟ ᱮᱞᱚ ᱢᱟ, ᱠᱚᱭ ᱮᱞᱚ ᱢᱟ, ᱱᱟ ᱮᱞᱚ ᱢᱟ ᱛᱚᱛᱮᱨ ᱪᱷᱳᱴᱚ ᱡᱟᱶᱟᱭ᱾ अच्छा, ठीक है, ठीक है, ठीक है, चलिए। और डोहार की भी आदत है। ठीक है, ᱛᱚ ᱧᱮᱞ ᱫᱟᱲᱮᱭᱟᱜ ᱠᱟᱱᱟ ᱯᱮ, ᱡᱟᱦᱟᱸ ᱱᱚᱣᱟ ᱢᱟᱹᱱᱰᱟᱹᱭ ᱦᱮᱱᱟᱜᱼᱟ, ᱱᱚᱣᱟ ᱨᱮᱭᱟᱜ ᱠᱷᱟᱥᱤᱭᱟᱛ ᱫᱚ ᱤᱧ ᱮᱠᱪᱩᱭᱮᱞ ᱫᱚ ᱵᱟᱝ ᱦᱟᱸᱜ ᱵᱟᱲᱟᱭᱟ᱾ ᱢᱟᱥᱮ ᱢᱟ ᱵᱟᱵᱟ ᱞᱟᱹᱭ ᱢᱮ, ᱱᱚᱣᱟ ᱢᱟᱹᱱᱰᱟᱹᱭ ᱨᱮᱭᱟᱜ ᱪᱤᱠᱟᱹ? ᱟᱞᱮ ᱥᱮᱫ ᱢᱟ ᱢᱟᱹᱱᱰᱟᱹᱭ ᱜᱮ ᱵᱟᱹᱱᱩᱜᱼᱟ᱾ ᱚᱠᱟ ᱥᱮᱫ, ᱟᱯᱮ ᱥᱮᱫ? ᱦᱮᱸ, ᱟᱞᱮ ᱥᱮᱫ ᱠᱷᱟᱹᱞᱤ ᱡᱟᱦᱮᱨ ᱛᱷᱟᱱ ᱦᱮᱱᱟᱜ ᱛᱟᱞᱮᱭᱟ, ᱢᱟᱹᱡᱷᱤ ᱛᱷᱟᱱ᱾ ᱟᱯᱮ ᱡᱟᱦᱮᱨ ᱛᱷᱟᱱ ᱦᱮᱱᱟᱜ ᱜᱮ ᱛᱟᱯᱮᱭᱟ? ᱢᱟᱹᱡᱷᱤ, ᱡᱟᱦᱮᱨ ᱦᱮᱱᱟᱜ ᱵᱟᱠᱷᱟᱡ᱾ ᱚ, ᱟᱪᱪᱷᱟ᱾ ᱱᱚᱣᱟ ᱫᱚ ᱠᱷᱟᱹᱞᱤ ᱢᱟᱹᱡᱷᱤ ᱛᱷᱟᱱ, ᱟᱨ ᱢᱟᱹᱲᱟᱹᱭ ᱠᱟᱱᱟ᱾ ᱚ᱾ ᱟᱪᱪᱷᱟ, ᱢᱟᱹᱲᱟᱹᱭ ᱨᱮᱫᱚ ᱪᱮᱫ ᱠᱚ ᱟᱪᱪᱷᱟ ᱦᱩᱭᱩᱜ ᱛᱟᱦᱮᱱᱟ ᱟᱨᱚ? ᱪᱮᱫ ᱟᱨ ᱦᱩᱭᱩᱜ ᱠᱟᱱᱟ? ᱦᱮᱸ? ᱚᱱᱠᱟ ᱯᱩᱡᱟ ᱯᱟᱴ ᱦᱩᱭᱩᱜ ᱠᱟᱱᱟ᱾ ᱠᱷᱟᱹᱞᱤ ᱯᱩᱡᱟᱹ ᱯᱟᱴ? ᱦᱮᱸ᱾ ᱠᱷᱟᱹᱞᱤ ᱛᱤᱦᱤᱧ ᱫᱤᱱ ᱜᱮ? ᱛᱤᱦᱤᱧ ᱫᱚ, ᱦᱮᱸ, 21 ᱨᱮᱜᱮ᱾ ᱚ᱾ ᱠᱷᱟᱹᱞᱤ ᱥᱟᱞ ᱨᱮ ᱢᱤᱫ ᱫᱤᱱ? ᱦᱮᱸ, ᱥᱟᱞ ᱨᱮ ᱢᱤᱫ ᱫᱤᱱ᱾ ᱥᱟᱞ ᱨᱮ ᱢᱤᱫ ᱫᱤᱱ᱾ ᱛᱚ ᱡᱟᱭᱦᱳᱠ, ᱫᱤᱥᱚᱢ ᱦᱚᱲ, ᱡᱟᱦᱟᱸ ᱯᱮ ᱱᱚᱣᱟ ᱪᱤᱛᱟᱹᱨ ᱯᱮ ᱧᱮᱞ ᱮᱫᱟ, ᱱᱚᱣᱟ ᱢᱟᱹᱱᱰᱟᱹᱭ ᱨᱮᱭᱟᱜ, ᱱᱚᱣᱟ ᱫᱚ ᱥᱟᱞ ᱨᱮ ᱢᱤᱫ ᱫᱷᱟᱣ ᱠᱚ ᱫᱤᱥᱟᱹ ᱨᱩᱣᱟᱹᱲᱟ, ᱡᱟᱦᱟᱸ 21 ᱛᱟᱹᱨᱤᱠᱷ ᱠᱚ ᱢᱮᱛᱟᱜᱼᱟ, 21 ᱡᱟᱱᱩᱣᱟᱨᱤ᱾ ᱦᱮᱸ᱾ ᱚᱱᱟ ᱠᱷᱚᱱ ᱞᱟᱦᱟ ᱨᱮᱱᱟᱜ, ᱚᱱᱟ ᱠᱷᱚᱱ ᱛᱟᱭᱚᱢ ᱫᱚ ᱵᱟᱝ ᱠᱚ ᱫᱤᱥᱟᱹ ᱨᱩᱣᱟᱹᱲᱟ᱾ ᱵᱟᱝ᱾ ᱛᱚ ᱱᱚᱣᱟ ᱠᱟᱱᱟ ᱨᱤᱭᱮᱞᱤᱴᱤ, ᱡᱮ ᱟᱵᱚ ᱫᱚ, ᱨᱩᱠᱮ, ᱟᱵᱚ ᱫᱚ ᱡᱟᱦᱟᱸ ᱵᱚᱸᱜᱟ ᱵᱩᱨᱩᱜ ᱛᱟᱦᱮᱱᱟ ᱵᱚ, ᱵᱚᱪᱷᱚᱨ ᱨᱮ ᱢᱤᱫ ᱫᱤᱱ ᱵᱚ ᱵᱚᱸᱜᱟ ᱵᱩᱨᱩᱜ ᱛᱟᱦᱮᱱᱟ, ᱞᱮᱠᱤᱱ ᱫᱤᱠᱩᱣᱟᱜ ᱵᱚᱱ ᱧᱮᱞᱟ, ᱩᱱᱠᱩ ᱫᱚ ᱢᱚᱱᱫᱤᱨ ᱠᱚ ᱪᱟᱞᱟᱜᱼᱟ, ᱫᱤᱱ ᱵᱟ ᱫᱤᱱ ᱠᱚ ᱪᱟᱞᱟᱜᱼᱟ, ᱞᱮᱠᱤᱱ ᱟᱵᱚ ᱢᱟ ᱚᱱᱠᱟ ᱵᱟᱵᱚᱱ ᱪᱟᱞᱟᱜ ᱛᱟᱦᱮᱱᱟ, ᱥᱟᱞ ᱨᱮ ᱢᱤᱫ ᱫᱤᱱ ᱵᱚᱱ ᱪᱟᱞᱟᱜᱼᱟ᱾ ᱟᱫᱚ ᱱᱚᱣᱟ ᱨᱮᱭᱟᱜ ᱪᱮᱫ ᱯᱨᱚᱵᱷᱟᱵᱽ ᱯᱟᱲᱟᱜᱼᱟ ᱥᱮ ᱪᱮᱫ ᱞᱮᱠᱟ, ᱚᱱᱟ ᱵᱟᱵᱚᱱ ᱵᱟᱲᱟᱭᱟ᱾ ᱮᱱᱠᱷᱟᱱ ᱢᱟ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾ ᱡᱚᱦᱟᱨ᱾